ᱥᱟᱶᱦᱮᱫ ᱨᱮ ᱥᱟᱶᱦᱮᱫ ᱟᱹᱱᱟᱹᱨᱤ ᱞᱮᱠᱟᱛᱮ ᱦᱟᱹᱴᱤᱧ ᱥᱮ ᱦᱩᱸᱰᱟᱹ ᱥᱟᱶᱦᱮᱫ ᱨᱮᱱᱟᱜ ᱟᱭᱢᱟ ᱜᱚᱴᱟᱝ ᱜᱮ ᱛᱟᱦᱮᱸ ᱟᱠᱟᱱᱟ᱾ ᱚᱱᱟ ᱠᱚ ᱵᱷᱤᱛᱨᱤ ᱠᱷᱚᱱ ᱱᱚᱰᱮ ᱡᱤᱭᱚᱱ ᱥᱟᱶᱦᱮᱫ ᱦᱚᱸ ᱢᱤᱫᱴᱟᱝ ᱥᱟᱶᱦᱮᱫ ᱦᱟᱹᱴᱤᱧ ᱥᱮ ᱦᱩᱸᱰᱟᱹ ᱜᱮ ᱠᱟᱱᱟ᱾ ᱟᱨ ᱱᱚᱣᱟ ᱛᱮᱦᱚᱸ ᱢᱤᱫᱴᱟᱝ ᱦᱚᱲᱟᱜ ᱡᱤᱭᱚᱱ ᱨᱮ ᱚᱠᱟ ᱞᱮᱠᱟᱱᱟᱜ ᱜᱷᱚᱴᱚᱱ ᱠᱚ ᱜᱷᱚᱴᱟᱣ ᱠᱚᱜᱼᱟ, ᱥᱮ ᱟᱡ ᱚᱠᱟ ᱞᱮᱠᱟᱭ ᱵᱩᱡᱷᱟᱹᱣ ᱫᱟᱲᱮ ᱟᱠᱟᱫᱼᱟ, ᱥᱮ ᱢᱤᱫᱴᱟᱝ ᱚᱱᱚᱞᱤᱭᱟᱹ ᱚᱠᱟ ᱞᱮᱠᱟᱭ ᱵᱩᱡᱷᱟᱹᱣ ᱫᱟᱲᱮ ᱟᱠᱟᱫᱼᱟ, ᱚᱱᱟ ᱡᱤᱭᱚᱱ ᱱᱟᱜᱟᱢ ᱨᱮ ᱚᱱᱟ ᱠᱟᱛᱷᱟ ᱥᱚᱫᱚᱨᱚᱜᱼᱟ᱾ ᱚᱱᱟᱛᱮ ᱡᱤᱭᱚᱱ ᱥᱟᱶᱦᱮᱫ ᱦᱚᱸ ᱥᱟᱶᱦᱮᱫ ᱨᱮᱱᱟᱜ ᱢᱤᱫᱴᱟᱝ ᱟᱹᱰᱤ ᱞᱟᱹᱠᱛᱤᱭᱟᱱᱟᱜ ᱦᱟᱹᱴᱤᱧ ᱠᱟᱱ ᱜᱮᱭᱟ᱾ ᱡᱤᱭᱚᱱ ᱥᱟᱶᱦᱮᱫ ᱛᱮ ᱢᱤᱫ ᱦᱚᱲᱟᱜ ᱡᱤᱭᱚᱱ ᱛᱮ ᱟᱨ ᱢᱤᱫ ᱦᱚᱲ ᱟᱹᱰᱤ ᱵᱟᱹᱲᱛᱤ, ᱟᱹᱰᱤ ᱵᱮᱥ, ᱟᱹᱰᱤ ᱢᱚᱡᱽ ᱚᱨᱥᱚᱝ ᱩᱱᱤ ᱮᱢ ᱫᱟᱲᱮᱭᱟᱜᱼᱟ ᱥᱮ ᱚᱨᱥᱚᱝ ᱮ ᱵᱟᱡᱟᱣ ᱦᱚᱪᱚ ᱫᱟᱲᱮᱭᱟᱜᱼᱟ᱾ ᱚᱱᱟᱛᱮ ᱡᱤᱭᱚᱱ ᱥᱟᱶᱦᱮᱫ ᱦᱚᱸ ᱦᱩᱭᱩᱜ ᱫᱚ ᱫᱚᱨᱠᱟᱨ ᱜᱮ᱾ ᱟᱵᱚ ᱥᱟᱱᱛᱟᱲᱤ ᱨᱮ ᱱᱤᱛ ᱫᱷᱟᱹᱵᱤᱡ ᱡᱤᱭᱚᱱ ᱥᱟᱶᱦᱮᱫ ᱫᱚ ᱠᱚᱢ ᱜᱮ ᱚᱞ ᱛᱚᱞ ᱟᱠᱟᱱᱟ, ᱥᱮ ᱱᱚᱣᱟ ᱪᱮᱛᱟᱱ ᱨᱮ ᱜᱚᱵᱮᱥᱚᱱᱟ ᱥᱮ ᱠᱷᱚᱸᱫᱽᱨᱚᱱ ᱠᱟᱹᱢᱤ ᱠᱚᱦᱚᱸ ᱠᱚᱢ ᱜᱮ ᱦᱩᱭ ᱟᱠᱟᱱᱟ᱾ ᱱᱤᱛᱚᱜ ᱚᱞ ᱛᱚᱞ ᱠᱚ ᱪᱟᱞᱟᱜ ᱠᱟᱱ ᱜᱮᱭᱟ᱾ ᱟᱫᱚ ᱡᱟᱦᱟᱸ ᱞᱮᱠᱟ ᱨᱚᱜᱷᱩᱱᱟᱛᱷ ᱢᱩᱨᱢᱩ ᱪᱮᱛᱟᱱ ᱨᱮ ᱢᱟᱲᱟᱝ ᱛᱮ ᱨᱟᱢᱪᱚᱸᱫᱽᱨᱚ ᱢᱩᱨᱢᱩ ᱥᱮ ᱦᱟᱸᱥᱫᱟᱜ ᱠᱟᱱᱟᱭ, ᱢᱩᱨᱢᱩ, ᱩᱱᱤ ᱦᱚᱸ ᱢᱟᱱᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱪᱮᱛᱟᱱ ᱨᱮ ᱟᱡ ᱮ ᱚᱞ ᱞᱮᱫᱼᱟ᱾ ᱟᱨ ᱡᱟᱦᱟᱸ ᱫᱚ ᱚᱱᱟ ᱚᱞ ᱪᱮᱛᱟᱱ ᱨᱮ ᱩᱱᱤ ᱥᱟᱦᱤᱛᱛᱚ ᱮᱠᱟᱰᱮᱢᱤ ᱯᱩᱨᱚᱥᱠᱟᱨ ᱦᱚᱸᱭ ᱦᱟᱢᱮᱴ ᱟᱠᱟᱫᱼᱟ᱾ ᱚᱱᱠᱟᱜᱮ ᱱᱚᱰᱮ ᱫᱩᱞᱤ ᱢᱮᱰᱟᱢ ᱦᱚᱸ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱢᱟᱱᱮ ᱠᱟᱹᱢᱤ ᱟᱨ ᱠᱟᱹᱨᱫᱷᱟᱹᱱᱤ ᱪᱮᱛᱟᱱ ᱨᱮ ᱩᱱᱤ ᱦᱚᱸ ᱱᱮ ᱦᱟᱞᱮ ᱜᱮ ᱱᱚᱣᱟ ᱵᱤᱫᱽᱭᱟᱥᱟᱜᱚᱨ ᱤᱭᱩᱱᱤᱵᱷᱟᱨᱥᱤᱴᱤ ᱠᱷᱚᱱ PhD degree ᱦᱟᱛᱟᱣ ᱠᱮᱜᱼᱟ᱾ ᱚᱱᱠᱟᱜᱮ ᱨᱚᱜᱷᱩᱱᱟᱛᱷ ᱴᱩᱰᱩ, ᱡᱟᱦᱟᱸᱭ ᱫᱚ ᱡᱟᱢᱥᱮᱫᱽᱯᱩᱨ ᱥᱩᱨ ᱥᱟᱨᱡᱚᱢ ᱫᱟᱜ ᱨᱤᱱᱤᱡ ᱮ ᱛᱟᱦᱮᱸᱭᱟ, ᱩᱱᱤ ᱦᱚᱸ ᱚᱫᱽᱫᱷᱚᱵᱚᱥᱟᱭᱤ ᱦᱚᱲᱮ ᱛᱟᱦᱮᱸ ᱠᱟᱱ ᱜᱮᱭᱟ᱾ ᱟᱨ ᱚᱱᱠᱟ ᱫᱚ ᱚᱸᱰᱮ ᱴᱟᱴᱟ ᱨᱮᱭ ᱠᱟᱹᱢᱤ ᱛᱟᱦᱮᱸᱫ᱾ ᱟᱡᱟᱜ ᱠᱟᱹᱢᱤ ᱡᱤᱭᱚᱱ ᱛᱩᱞᱩᱡ ᱛᱮ ᱥᱟᱶᱦᱮᱫ ᱠᱚᱭ ᱪᱟᱨᱪᱟ ᱞᱮᱫᱼᱟ᱾ ᱟᱫᱚ ᱚᱱᱟᱛᱮ ᱩᱱᱤ ᱨᱚᱜᱷᱩᱱᱟᱛᱷ ᱴᱩᱰᱩᱣᱟᱜ ᱡᱤᱭᱚᱱ ᱪᱮᱛᱟᱱ ᱨᱮᱦᱚᱸ ᱩᱱᱤᱭᱟᱜ ᱡᱤᱭᱚᱱ ᱠᱟᱹᱨᱫᱷᱟᱹᱱᱤ ᱨᱮ ᱱᱚᱰᱮ ᱵᱤᱥᱥᱚᱵᱷᱟᱨᱚᱛᱤ ᱨᱮ ᱢᱮᱱᱟᱭ ᱫᱩᱠᱷᱤᱭᱟᱹ ᱢᱩᱨᱢᱩ, ᱩᱱᱤ ᱚᱱᱟ ᱨᱚᱜᱷᱩᱱᱟᱛᱷ ᱢᱩᱨᱢᱩᱣᱟᱜ ᱡᱤᱭᱚᱱ ᱪᱮᱛᱟᱱ ᱨᱮ, ᱦᱮᱸ, ᱨᱚᱜᱷᱩᱱᱟᱛᱷ ᱴᱩᱰᱩ, ᱩᱱᱤᱭᱟᱜ ᱡᱤᱭᱚᱱ ᱪᱮᱛᱟᱱ ᱨᱮ PhD degree Ranchi university ᱠᱷᱚᱱᱮ ᱦᱟᱛᱟᱣ ᱠᱮᱜᱼᱟ᱾ ᱱᱚᱝᱠᱟ ᱜᱮ ᱟᱨᱦᱚᱸ ᱚᱞ ᱟᱠᱟᱫᱼᱟ ᱠᱚ, ᱢᱮᱱᱠᱷᱟᱱ ᱱᱤᱛᱚᱜ ᱱᱚᱜᱼᱚᱭ ᱥᱚᱱᱟᱛᱚᱱ ᱦᱟᱸᱥᱫᱟᱜ ᱦᱚᱛᱮᱛᱮ ᱱᱚᱣᱟ ᱵᱤᱫᱽᱭᱟᱥᱟᱜᱚᱨ ᱤᱭᱩᱱᱤᱵᱷᱟᱨᱥᱤᱴᱤ ᱠᱷᱚᱱ ᱜᱮ ᱥᱟᱨᱫᱟ ᱯᱨᱚᱥᱟᱫᱽ ᱠᱤᱥᱠᱩᱣᱟᱜ ᱡᱤᱭᱚᱱ ᱱᱟᱜᱟᱢ ᱪᱮᱛᱟᱱ ᱨᱮ ᱩᱱᱤ ᱦᱚᱸ PhD ᱵᱟᱠᱷᱨᱟ ᱛᱮ ᱛᱷᱮᱥᱤᱥ ᱮ ᱥᱟᱵᱢᱤᱴ ᱟᱠᱟᱫᱼᱟ᱾ ᱩᱱᱠᱤᱱᱟᱜ ᱦᱚᱸ ᱦᱚᱭᱛᱳ ᱱᱤᱭᱟᱹ ᱢᱟᱨᱪ ᱞᱟᱥᱴ ᱦᱩᱱᱟᱹᱝ ᱮᱯᱨᱤᱞ ᱠᱚᱛᱮ ᱜᱮ ᱵᱟᱭᱵᱟ ᱠᱚ ᱦᱩᱭ ᱠᱚᱜᱼᱟ᱾ ᱢᱮᱱᱠᱷᱟᱱ ᱱᱚᱣᱟ ᱠᱳᱨᱳᱱᱟ ᱢᱟᱦᱟᱢᱟᱨᱤ ᱠᱷᱟᱹᱛᱤᱨ ᱛᱮ ᱵᱟᱝ ᱦᱩᱭ ᱫᱟᱲᱮ ᱟᱠᱟᱣᱟᱫᱼᱟ᱾ ᱥᱚᱪᱤᱱ ᱢᱟᱱᱰᱤ ᱚᱱᱠᱟᱜᱮ ᱩᱱᱤᱭᱟᱜ ᱫᱚ ᱡᱤᱭᱚᱱ ᱤᱭᱟᱹ ᱫᱚ ᱵᱟᱝ ᱠᱟᱱᱟ᱾ ᱡᱤᱭᱚᱱ ᱠᱟᱱᱟ, ᱢᱮᱱᱠᱷᱟᱱ ᱫᱚ ᱚᱸᱰᱮ ᱫᱚ ᱚᱱᱚᱬᱦᱮ ᱛᱟᱦᱮᱸ ᱠᱟᱱᱟ᱾ ᱡᱤᱭᱚᱱᱤ ᱦᱚᱸᱛᱚ ᱚᱞ ᱟᱠᱟᱫ ᱜᱮᱛᱟᱭ᱾ ᱦᱮᱸ, ᱢᱮᱱᱠᱷᱟᱱ ᱥᱚᱪᱤᱱ ᱢᱟᱱᱰᱤ ᱫᱚ ᱩᱱᱤ ᱫᱚ ᱢᱟᱱᱮ ᱱᱚᱣᱟ ᱥᱟᱹᱫᱷᱩ ᱨᱟᱢᱪᱟᱸᱫᱽ ᱢᱩᱨᱢᱩᱣᱟᱜ ᱡᱤᱭᱚᱱ ᱨᱮ ᱚᱱᱚᱬᱦᱮ, ᱚᱱᱟ ᱠᱟᱛᱷᱟᱭ ᱥᱚᱫᱚᱨ ᱟᱠᱟᱫᱼᱟ᱾ ᱢᱟᱱᱮ ᱩᱱᱤᱭᱟᱜ ᱯᱩᱨᱟᱹ ᱡᱤᱭᱚᱱ ᱥᱩᱢᱩᱝ ᱜᱮ ᱫᱚ ᱵᱟᱝ, ᱢᱟᱱᱮ ᱚᱱᱚᱬᱦᱮ ᱚᱠᱟ ᱞᱮᱠᱟ, ᱢᱟᱱᱮ ᱩᱱᱤᱭᱟᱜ ᱡᱤᱭᱚᱱ ᱨᱮ ᱟᱡᱟᱜ ᱢᱟᱱᱮ ᱵᱟᱹᱲ ᱵᱚᱨᱠᱮᱛ ᱟᱠᱟᱱᱟ, ᱚᱱᱟ ᱠᱟᱛᱷᱟᱭ ᱥᱚᱫᱚᱨ ᱟᱠᱟᱫᱼᱟ᱾ ᱱᱚᱝᱠᱟ ᱜᱮ ᱤᱧᱦᱚᱸ ᱥᱟᱦᱤᱛᱛᱚ ᱮᱠᱟᱰᱮᱢᱤ ᱠᱷᱚᱱ ᱰᱚᱢᱚᱱ ᱦᱟᱸᱥᱫᱟᱣᱟᱜ ᱡᱤᱭᱚᱱ ᱚᱞ ᱞᱟᱹᱜᱤᱫ ᱛᱮᱠᱚ ᱮᱢᱟᱫᱤᱧ ᱛᱟᱦᱮᱸᱫ, ᱢᱚᱴᱟᱢᱩᱴᱤ 100 ᱠᱷᱚᱱ ᱵᱟᱹᱲᱛᱤ, ᱤᱱᱟᱹᱜ ᱜᱟᱱ ᱯᱮᱡᱽ ᱵᱮᱱᱟᱣ ᱠᱟᱛᱮᱧ ᱮᱢ ᱟᱠᱟᱫ ᱠᱚᱣᱟ᱾ ᱪᱷᱟᱯᱟ ᱪᱟᱞᱟᱜ ᱠᱟᱱᱟ, ᱦᱚᱭᱛᱳ ᱱᱤᱭᱟᱹ 2000 ᱵᱷᱤᱛᱤᱨ ᱨᱮ ᱚᱱᱟ ᱚᱰᱚᱠ ᱫᱟᱲᱮᱭᱟᱜᱼᱟ᱾ ᱟᱨᱦᱚᱸ ᱛᱚᱨᱡᱚᱢᱟ ᱠᱟᱛᱮ ᱱᱚᱣᱟ ᱮᱴᱟᱜ ᱠᱚᱣᱟᱜ ᱦᱚᱸ ᱠᱤᱪᱷᱩ ᱜᱟᱱ ᱫᱚ ᱚᱞ ᱟᱠᱟᱱᱟ᱾ ᱟᱨ ᱱᱚᱰᱮ ᱵᱤᱫᱽᱭᱟᱥᱟᱜᱚᱨ ᱤᱭᱩᱱᱤᱵᱷᱟᱨᱥᱤᱴᱤ ᱨᱮᱦᱚᱸ ᱠᱟᱹᱴᱤᱡ ᱠᱟᱹᱴᱤᱡ ᱜᱚᱵᱮᱥᱚᱱᱟ ᱠᱟᱹᱢᱤ ᱠᱚᱨᱮ, ᱢᱟᱱᱮ ᱠᱤᱪᱷᱩ ᱚᱱᱚᱞᱤᱭᱟᱹ ᱠᱚᱣᱟᱜ ᱱᱚᱝᱠᱟ ᱜᱮ ᱟᱨᱦᱚᱸ ᱦᱟᱸᱰᱮ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱫᱩᱢᱠᱟᱹ ᱠᱷᱚᱱᱟᱜ ᱚᱸᱰᱮ ᱢᱮᱰᱟᱢ ᱪᱤᱞᱤ ᱥᱚᱨᱮᱱ, ᱥᱚᱨᱢᱤᱞᱟ ᱥᱚᱨᱮᱱ, ᱩᱱᱤ ᱵᱟᱹᱵᱩᱞᱟᱞ ᱢᱩᱨᱢᱩᱣᱟᱜ ᱡᱤᱭᱚᱱ ᱠᱟᱹᱨᱫᱷᱟᱹᱱᱤ ᱪᱮᱛᱟᱱ ᱨᱮ PhD ᱠᱚᱨᱟᱣ ᱠᱮᱜᱼᱟ, ᱚᱞ ᱠᱟᱞᱚᱢ᱾ ᱛᱚ ᱱᱚᱝᱠᱟ ᱜᱮ ᱠᱤᱪᱷᱩ ᱠᱤᱪᱷᱩ ᱫᱚ ᱚᱞ ᱛᱚᱞ ᱥᱮ ᱠᱟᱹᱢᱤ ᱱᱚᱣᱟ ᱨᱮ ᱠᱚᱨᱟᱣᱚᱜ ᱠᱟᱱ ᱜᱮᱭᱟ᱾ ᱛᱚ ᱢᱤᱫ ᱦᱚᱲᱟᱜ ᱡᱤᱭᱚᱱ ᱰᱟᱦᱟᱨ ᱚᱠᱟ ᱞᱮᱠᱟ ᱛᱟᱦᱮᱱ ᱠᱟᱱᱟ, ᱥᱮ ᱛᱤᱱᱟᱹᱜ ᱟᱬᱜᱚ ᱨᱟᱠᱟᱵ ᱛᱟᱦᱮᱱᱟ, ᱥᱮ ᱢᱤᱫ ᱦᱚᱲ ᱛᱤᱱᱟᱹᱜ ᱫᱷᱳᱨᱡᱚᱵᱟᱱᱮ ᱛᱟᱦᱮᱱᱟ, ᱥᱮ ᱢᱤᱫ ᱦᱚᱲ ᱛᱤᱱᱟᱹᱜ ᱜᱩᱱ ᱥᱚᱢᱚᱭᱮ ᱮᱢ ᱫᱟᱲᱮᱭᱟᱜᱼᱟ, ᱥᱮ ᱛᱤᱱᱟᱹᱜ ᱚᱫᱽᱫᱷᱚᱵᱚᱥᱟᱭᱤᱭᱮ ᱛᱟᱦᱮᱱᱟ, ᱱᱚᱣᱟ ᱥᱟᱱᱟᱢ ᱠᱟᱛᱷᱟ ᱚᱱᱟ ᱡᱤᱭᱚᱱ ᱱᱟᱜᱟᱢ ᱨᱮ ᱛᱟᱦᱮᱱᱟ᱾ ᱤᱧᱜᱮ ᱢᱤᱫ ᱫᱷᱟᱣ ᱵᱟᱨ ᱫᱷᱟᱣ ᱰᱚᱢᱚᱱ ᱦᱟᱸᱥᱫᱟ ᱴᱷᱮᱱᱤᱧ ᱪᱟᱞᱟᱣ ᱵᱟᱲᱟᱜᱼᱟ᱾ ᱩᱱᱤ ᱡᱚᱠᱷᱚᱱ ᱫᱚᱞᱢᱟ ᱵᱩᱨᱩ ᱦᱟᱱᱟ ᱯᱟᱦᱴᱟ ᱨᱮ ᱛᱟᱦᱮᱱᱟᱭ, ᱟᱫᱚ ᱤᱧ ᱫᱩᱧ ᱡᱟᱹᱯᱤᱫ ᱟᱱᱟ᱾ ᱛᱟᱭᱚᱢ ᱛᱟᱞᱟᱨᱮ ᱧᱤᱫᱟᱹ 1-2 ᱵᱟᱡᱟᱧ ᱵᱮᱨᱮᱫ ᱮᱱᱟ᱾ ᱟᱫᱚᱧ ᱧᱮᱞᱮ ᱠᱟᱱᱟ ᱞᱟᱞᱴᱮᱱᱮ ᱡᱩᱞ ᱟᱠᱟᱫ ᱜᱮᱭᱟ ᱟᱨ ᱚᱞᱚᱜ ᱠᱟᱱᱟᱭ ᱢᱟ᱾ ᱟᱫᱚ ᱚᱱᱮ ᱚᱱᱠᱟ ᱚᱱᱚᱞᱤᱭᱟᱹ ᱠᱚᱫᱚ ᱥᱮ ᱚᱱᱠᱟᱱ ᱠᱤᱪᱷᱩ ᱠᱚ ᱵᱮᱵᱚᱥᱟᱭᱤ ᱦᱚᱲ ᱫᱚ, ᱡᱟᱦᱟᱸᱭ ᱫᱚ ᱥᱟᱨᱟ ᱜᱷᱟᱹᱲᱤ, ᱢᱟᱱᱮ ᱥᱤᱧ ᱧᱤᱫᱟᱹ ᱡᱟᱦᱟᱸ ᱛᱤᱱ ᱨᱮᱜᱮᱭ ᱩᱭᱦᱟᱹᱨ ᱠᱮᱫ, ᱩᱱ ᱨᱮᱜᱮᱭ ᱪᱷᱩᱴᱟᱹᱣᱮᱱ ᱜᱮ᱾ ᱛᱚ ᱱᱚᱝᱠᱟ ᱜᱮ ᱨᱟᱹᱜᱷᱩ ᱜᱩᱨᱩ ᱦᱚᱸ ᱚᱫᱽᱫᱷᱚᱵᱚᱥᱟᱭᱤ ᱦᱚᱲᱮ ᱛᱟᱦᱮᱸ ᱠᱟᱱᱟ᱾ ᱟᱨᱚ ᱱᱚᱝᱠᱟ ᱜᱮ ᱢᱟᱱᱮ ᱯᱤ.ᱳ. ᱵᱳᱰᱤᱝᱟᱜ ᱡᱤᱭᱚᱱ ᱨᱮ ᱦᱟᱱᱛᱮ ᱵᱟᱥᱩᱫᱮᱵ ᱵᱮᱥᱨᱟ, ᱩᱱᱤ ᱦᱚᱸ ᱯᱤ.ᱮᱭᱤᱪ.ᱰᱤ. ᱦᱟᱛᱟᱣ ᱟᱠᱟᱫᱼᱟ᱾ ᱯᱤ.ᱳ. ᱵᱳᱰᱤᱝ ᱦᱚᱸ ᱟᱹᱰᱤ ᱛᱮᱫ ᱜᱮ ᱚᱫᱽᱫᱷᱚᱵᱚᱥᱟᱭᱤ ᱦᱚᱲᱮ ᱛᱟᱦᱮᱸ ᱠᱟᱱᱟ᱾ ᱚᱫᱽᱫᱷᱚᱵᱚᱥᱟᱭ ᱠᱷᱟᱹᱛᱤᱨ ᱛᱮᱜᱮ ᱩᱱᱤ ᱟᱵᱚ ᱞᱟᱹᱜᱤᱫ ᱛᱮ ᱱᱚᱰᱮ 200 ᱠᱷᱚᱱ ᱵᱟᱹᱲᱛᱤ ᱚᱞ ᱛᱚᱞ ᱠᱟᱛᱮ ᱦᱩᱰᱤᱧ ᱢᱟᱨᱟᱝᱟᱜ ᱯᱩᱛᱷᱤ ᱠᱚ ᱥᱮ ᱚᱱᱠᱟᱱ ᱥᱟᱶᱦᱮᱫ ᱥᱤᱨᱡᱚᱱ ᱠᱚ ᱥᱤᱨᱡᱟᱹᱣ ᱵᱟᱲᱟ ᱠᱟᱛᱮ ᱵᱟᱹᱜᱤ ᱦᱚᱴᱚ ᱟᱠᱟᱣᱟᱫ ᱵᱚᱱᱟ᱾ ᱟᱫᱚ ᱚᱱᱟᱛᱮ ᱡᱤᱭᱚᱱ ᱱᱟᱜᱟᱢ ᱚᱞᱚᱜ ᱥᱮ ᱥᱚᱫᱚᱨ ᱥᱮ ᱚᱱᱟ ᱠᱚᱛᱮ ᱦᱚᱲ ᱟᱹᱰᱤ ᱵᱟᱹᱲᱛᱤ ᱢᱟᱱᱮ ᱥᱤᱠᱷᱤ ᱥᱮ ᱯᱨᱮᱨᱚᱱᱟ ᱠᱚ ᱧᱟᱢᱟ᱾ ᱟᱫᱚ ᱚᱱᱟᱛᱮ ᱱᱚᱣᱟ ᱦᱚᱸ ᱥᱟᱶᱦᱮᱫ ᱨᱮᱱᱟᱜ ᱢᱤᱫᱴᱟᱝ ᱟᱹᱰᱤ ᱵᱮᱥ ᱦᱩᱸᱰᱟᱹ ᱠᱟᱱ ᱜᱮᱭᱟ᱾ ᱟᱨ ᱱᱚᱣᱟᱛᱮ ᱥᱟᱶᱦᱮᱫ ᱵᱮᱥ ᱥᱟᱦᱟᱨ ᱞᱟᱦᱟᱨᱚᱜᱼᱟ᱾ ᱚᱠᱚᱭ ᱦᱚᱲ ᱨᱮ ᱚᱠᱟ ᱞᱮᱠᱟᱱ ᱜᱩᱱ ᱛᱟᱦᱮᱱᱟ, ᱤᱱᱟᱹ ᱯᱚᱨᱮ ᱩᱱᱤ ᱦᱚᱲ ᱨᱮ ᱚᱠᱟ ᱞᱮᱠᱟᱱᱟᱜ ᱫᱩᱠ ᱵᱤᱯᱚᱫ ᱠᱚ ᱦᱮᱡᱼᱟ, ᱱᱚᱣᱟ ᱠᱚ ᱥᱟᱱᱟᱢᱟᱜ ᱢᱟᱱᱮ ᱚᱱᱟ ᱡᱤᱭᱚᱱ ᱱᱟᱜᱟᱢ ᱨᱮ ᱛᱟᱦᱮᱱ ᱠᱟᱱᱟ᱾ ᱱᱚᱣᱟ ᱡᱤᱭᱚᱱ ᱱᱟᱜᱟᱢ ᱟᱵᱚ ᱥᱟᱱᱛᱟᱲ ᱨᱮ ᱚᱞ ᱛᱚᱞ ᱟᱨᱦᱚᱸ ᱫᱚᱨᱠᱟᱨᱚᱜ ᱠᱟᱱᱟ᱾ ᱥᱟᱶᱦᱮᱫᱤᱭᱟᱹ ᱠᱚ ᱥᱮ ᱚᱱᱚᱞᱤᱭᱟᱹ ᱠᱚᱫᱚ ᱟᱭᱢᱟ ᱰᱷᱮᱨ ᱜᱮᱵᱚᱱ ᱥᱟᱸᱜᱮᱭᱟᱠᱟᱱᱟ, ᱦᱚᱲ ᱦᱚᱸᱵᱚᱱ ᱥᱟᱸᱜᱮ ᱜᱮᱭᱟ, ᱚᱞ ᱯᱟᱲᱦᱟᱣ ᱦᱚᱸ ᱱᱤᱛᱚᱜ ᱫᱚᱵᱚᱱ ᱥᱟᱸᱜᱮ ᱤᱫᱤᱜ ᱠᱟᱱᱟ᱾ ᱚᱱᱟ ᱞᱮᱠᱟᱛᱮ ᱮᱱᱠᱷᱟᱱ ᱚᱠᱚᱭᱟᱜ ᱦᱚᱲ ᱨᱮ ᱚᱠᱟ ᱦᱚᱲ ᱜᱩᱱ ᱪᱮᱫ ᱞᱮᱠᱟ ᱢᱮᱱᱟᱜᱼᱟ, ᱚᱱᱟ ᱠᱚ ᱥᱟᱱᱟᱢ ᱱᱚᱣᱟ ᱡᱤᱭᱚᱱ ᱥᱟᱶᱦᱮᱫ ᱨᱮ ᱧᱮᱞ ᱧᱟᱢᱚᱜᱼᱟ᱾ ᱟᱫᱚ ᱚᱱᱟᱛᱮ ᱱᱚᱣᱟ ᱡᱤᱭᱚᱱ ᱥᱟᱶᱦᱮᱫ ᱵᱟᱹᱲᱛᱤ ᱠᱷᱚᱱ ᱵᱟᱹᱲᱛᱤ ᱟᱨᱚ ᱵᱚᱱ ᱚᱞ ᱠᱷᱟᱱ ᱥᱮ ᱚᱞᱚᱜᱚᱜ ᱠᱷᱟᱱ, ᱯᱟᱹᱴᱷᱩᱣᱟᱹ ᱠᱚ ᱱᱚᱣᱟ ᱠᱚᱨᱮ ᱟᱨᱚ ᱵᱟᱹᱲᱛᱤ ᱢᱮᱴᱮᱨᱤᱭᱟᱞ ᱥᱮ ᱥᱟᱢᱚᱜᱽᱨᱤ ᱥᱮ ᱡᱤᱱᱤᱥ ᱠᱚ ᱧᱟᱢᱟ᱾ ᱱᱚᱣᱟ ᱡᱤᱭᱚᱱ ᱱᱟᱜᱟᱢ ᱨᱮ ᱟᱞᱳᱪᱚᱱᱟ ᱥᱚᱢᱟᱞᱳᱪᱚᱱᱟ ᱮᱢᱟᱱ ᱛᱮᱭᱟᱜ ᱠᱚᱦᱚᱸ ᱛᱟᱦᱮᱱ ᱜᱮᱭᱟ᱾ ᱚᱠᱚᱭ ᱦᱚᱲ ᱥᱟᱞᱟᱜ ᱚᱠᱟ ᱞᱮᱠᱟ ᱚᱠᱛᱚ ᱫᱤᱱ ᱠᱚ ᱯᱟᱨᱚᱢ ᱟᱠᱟᱱᱟ, ᱚᱱᱟ ᱠᱚᱦᱚᱸ ᱛᱟᱦᱮᱱᱟ᱾ ᱚᱱᱟᱛᱮ ᱱᱚᱣᱟ ᱡᱤᱭᱚᱱ ᱱᱟᱜᱟᱢ ᱟᱨ ᱱᱚᱣᱟ ᱡᱤᱭᱚᱱ ᱱᱟᱜᱟᱢ ᱟᱹᱰᱤ ᱦᱚᱲ ᱜᱮ ᱟᱠᱚᱣᱟᱜ ᱡᱤᱣᱤᱫ ᱚᱠᱛᱚ ᱨᱮ ᱵᱟᱝ ᱠᱚ ᱚᱞ ᱫᱟᱲᱮᱭᱟᱜᱼᱟ, ᱮᱱᱠᱷᱟᱱ ᱮᱴᱟᱜ ᱦᱚᱲ ᱜᱮ ᱟᱫᱚ ᱚᱱᱟ ᱫᱚ ᱚᱞ ᱠᱟᱛᱮ ᱠᱚ ᱥᱚᱫᱚᱨᱟ᱾ ᱚᱱᱟᱛᱮ ᱱᱤᱡᱮᱛᱮ ᱡᱩᱫᱤ ᱡᱟᱦᱟᱸᱭ ᱚᱞ ᱠᱷᱟᱱ, ᱚᱱᱟ ᱫᱚ ᱟᱨᱦᱚᱸ ᱵᱟᱹᱲᱛᱤ ᱦᱚᱭᱛᱳ ᱡᱚᱛᱷᱟᱛ ᱢᱚᱱᱮᱜᱼᱟ᱾ ᱟᱨ ᱱᱤᱡᱮᱛᱮ ᱚᱞᱟᱜ ᱜᱮ ᱟᱨᱦᱚᱸ ᱵᱷᱟᱹᱜᱤ ᱠᱷᱚᱱ ᱵᱷᱟᱹᱜᱤᱜᱼᱟ᱾ ᱱᱮ ᱦᱟᱞᱮ ᱱᱚᱜᱼᱚᱭ ᱡᱩᱣᱟᱹᱱ ᱚᱱᱚᱞᱤᱭᱟᱹ ᱞᱮᱠᱟᱛᱮ ᱪᱟᱢᱥᱤ ᱴᱩᱰᱩ, ᱡᱟᱦᱟᱸᱭ ᱫᱚ ᱱᱚᱜᱼᱚᱭ ᱥᱟᱞᱵᱚᱱᱤ ᱜᱚᱵᱷᱢᱮᱱᱴ ᱠᱚᱞᱮᱡᱽ ᱠᱚᱭᱢᱟ ᱨᱮᱜᱮ ᱫᱤᱱ ᱠᱟᱞᱚᱢ ᱠᱷᱚᱱᱮ ᱛᱟᱦᱮᱸ ᱟᱠᱟᱱᱟ ᱟᱨ ᱫᱤᱱ ᱠᱟᱞᱚᱢ ᱜᱮ ᱯᱳᱥᱴᱤᱝ ᱮ ᱧᱟᱢ ᱟᱠᱟᱫᱼᱟ᱾ ᱢᱮᱱᱠᱷᱟᱱ ᱱᱚᱣᱟ ᱥᱚᱨᱴ ᱯᱤᱨᱤᱭᱳᱰ ᱨᱮ ᱟᱡᱟᱜ ᱚᱱᱟ ᱡᱤᱭᱚᱱ ᱱᱟᱜᱟᱢ ᱯᱟᱞᱮ ᱠᱷᱟᱱ 15 ᱥᱮ 16 ᱟᱱ ᱱᱚᱢᱵᱚᱨ ᱨᱮ ᱚᱱᱟᱭ ᱚᱞ ᱟᱠᱟᱫᱼᱟ᱾ ᱤᱧᱤᱧ ᱯᱟᱲᱦᱟᱣ ᱠᱮᱫ ᱛᱟᱭᱟ᱾ ᱟᱫᱚ ᱛᱚᱛᱛᱷᱚ ᱫᱚ ᱡᱟᱠ ᱴᱷᱤᱠ ᱜᱮᱭᱟ, ᱢᱮᱱᱠᱷᱟᱱ ᱵᱷᱟᱥᱟ ᱥᱚᱭᱞᱤ ᱨᱮ ᱢᱮᱪᱩᱨᱤᱴᱤ ᱫᱚ ᱱᱟᱦᱟᱜ ᱟᱹᱣᱨᱤᱭᱟᱜ ᱠᱷᱟᱹᱛᱤᱨ ᱛᱮ ᱩᱱᱟᱹᱜ ᱵᱷᱟᱹᱜᱤ ᱫᱚ ᱵᱟᱭ ᱜᱟᱱ ᱫᱟᱲᱮ ᱟᱠᱟᱫᱼᱟ᱾ ᱟᱨᱚ ᱟᱡ ᱞᱟᱹᱜᱤᱫ ᱛᱮ ᱚᱱᱠᱟ ᱫᱚ 14-15ᱴᱤ ᱯᱚᱭᱮᱱᱴ ᱤᱧ ᱞᱟᱹᱭ ᱟᱠᱟᱣᱫᱮᱭᱟ, ᱚᱞ ᱟᱠᱟᱣᱫᱮᱭᱟ᱾ ᱮᱱᱠᱷᱟᱱ ᱚᱱᱟ ᱠᱚ ᱟᱨᱦᱚᱸ ᱟᱡ ᱮ ᱥᱩᱫᱷᱟᱹᱨ ᱞᱮᱠᱷᱟᱱ ᱛᱟᱭᱚᱢ ᱫᱟᱨᱟᱢ ᱨᱮᱫᱚ ᱟᱨᱦᱚᱸ ᱟᱡᱟᱜ ᱚᱱᱟ ᱡᱤᱭᱚᱱ ᱱᱟᱜᱟᱢ ᱡᱟᱦᱟᱸ ᱠᱟᱛᱷᱟ ᱢᱚᱡᱽ ᱦᱩᱭ ᱫᱟᱲᱮᱭᱟᱜᱼᱟ᱾ ᱟᱡᱟᱜ ᱫᱚ ᱟᱡ ᱱᱤᱡᱮ ᱜᱮ DTP ᱟᱭ ᱥᱮ ᱱᱤᱡᱮ ᱟᱡ ᱯᱨᱮᱥ ᱮ ᱪᱟᱞᱟᱣᱮᱫᱼᱟ, ᱚᱱᱟ ᱢᱮᱱᱛᱮ ᱟᱡ ᱞᱮᱠᱟᱛᱮ ᱩᱱᱤ ᱢᱟᱱᱮ ᱟᱹᱰᱤ ᱞᱚᱜᱚᱱᱮ ᱠᱚᱨᱟᱣ ᱫᱟᱲᱮᱭᱟᱜ ᱱᱟ᱾ ᱟᱨ ᱱᱚᱣᱟ ᱨᱮ ᱡᱩᱣᱟᱹᱱ ᱚᱱᱚᱞᱤᱭᱟᱹ ᱯᱩᱨᱚᱥᱠᱟᱨ ᱦᱚᱸᱭ ᱧᱟᱢ ᱟᱠᱟᱫᱼᱟ᱾ ᱟᱨ ᱱᱤᱛ ᱫᱷᱟᱹᱵᱤᱡ ᱛᱮ ᱚᱱᱮ 15 ᱜᱚᱴᱟᱝ ᱥᱮ ᱛᱩᱨᱩᱭ ᱜᱚᱴᱟᱝ ᱯᱩᱛᱷᱤ ᱦᱚᱸᱭ ᱪᱷᱟᱯᱟ ᱠᱮᱜᱼᱟ᱾ ᱟᱨ ᱱᱚᱰᱮ ᱥᱟᱶᱛᱮᱭ ᱛᱟᱦᱮᱱᱟ, ᱚᱱᱟᱛᱮ ᱩᱱᱤ ᱥᱮᱛᱟᱜ ᱟᱹᱭᱩᱵ ᱧᱮᱞ ᱦᱚᱸ ᱦᱩᱭᱩᱜ ᱠᱟᱱ ᱜᱮᱭᱟ᱾ ᱥᱟᱹᱨᱤᱜᱮ ᱩᱱᱤ ᱦᱚᱸ ᱚᱫᱽᱫᱷᱚᱵᱚᱥᱟᱭ ᱦᱚᱲ ᱠᱟᱱ ᱜᱮᱭᱟ᱾ ᱟᱫᱚ ᱱᱚᱝᱠᱟ ᱜᱮ ᱚᱫᱽᱫᱷᱚᱵᱚᱥᱟᱭ ᱞᱟᱹᱠᱛᱤᱜ ᱠᱟᱱ ᱜᱮᱭᱟ᱾ ᱚᱠᱚᱭ ᱟᱡᱟᱜ ᱡᱤᱵᱚᱱ ᱨᱮ ᱚᱫᱽᱫᱷᱚᱵᱚᱥᱟᱭ ᱵᱟᱭ ᱠᱚᱨᱟᱣ ᱫᱟᱲᱮᱭᱟᱜ ᱱᱟ, ᱛᱟᱦᱚᱞᱮ ᱠᱷᱟᱱ ᱩᱱᱤ ᱫᱚ ᱢᱟᱱᱮ ᱥᱟᱶᱛᱟ ᱥᱮ ᱥᱚᱢᱟᱡᱽ ᱞᱟᱹᱜᱤᱫ ᱛᱮᱫᱚ ᱰᱷᱮᱨ ᱫᱷᱟᱨᱟ ᱫᱚ ᱟᱫᱚ ᱴᱷᱟᱶ ᱵᱟᱭ ᱧᱟᱢᱟ᱾ ᱚᱱᱟᱛᱮ ᱡᱟᱦᱟᱸᱭ ᱠᱟᱹᱢᱤ ᱠᱮᱜᱼᱟ, ᱮᱱᱠᱷᱟᱱ ᱢᱟ ᱡᱟᱦᱟᱸᱭ ᱥᱟᱶᱛᱟ ᱨᱤᱱᱤᱡ ᱜᱮ ᱦᱩᱭᱩᱜ, ᱩᱱᱤ ᱫᱚᱭ ᱧᱟᱢᱟ᱾ ᱟᱫᱚ ᱚᱱᱟᱛᱮ ᱱᱚᱣᱟ ᱠᱚ ᱥᱟᱱᱟᱢ ᱡᱤᱱᱤᱥ ᱱᱚᱣᱟ ᱡᱤᱭᱚᱱ ᱱᱟᱜᱟᱢ ᱨᱮ ᱛᱟᱦᱮᱱ ᱠᱟᱱᱟ ᱥᱮ ᱡᱷᱟᱞᱠᱟᱜᱼᱟ᱾ ᱟᱨ ᱚᱱᱟ ᱞᱮᱠᱟᱛᱮ ᱱᱚᱣᱟ ᱡᱤᱭᱚᱱ ᱱᱟᱜᱟᱢ ᱫᱚ ᱡᱟᱦᱟᱸ ᱛᱤᱱᱟᱹᱜ ᱵᱟᱹᱲᱛᱤ ᱠᱷᱚᱱ ᱵᱟᱹᱲᱛᱤ ᱦᱩᱭᱩᱜᱚᱜᱼᱟ, ᱩᱱᱟᱹᱜ ᱜᱮ ᱱᱟᱯᱟᱭᱟ᱾ ᱢᱟ ᱮᱱᱠᱷᱟᱱ ᱟᱨᱦᱚᱸ ᱱᱚᱝᱠᱟ ᱜᱮ ᱢᱟᱲᱟᱝ ᱥᱮᱱ ᱱᱚᱣᱟ ᱡᱤᱭᱚᱱ ᱱᱟᱜᱟᱢ ᱵᱟᱠᱷᱨᱟ ᱛᱮ ᱟᱨᱦᱚᱸ ᱵᱚᱱ ᱵᱟᱰᱟᱭᱟ ᱱᱟᱦᱟᱜ᱾